ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱟᱹᱧ ᱡᱮ ᱡᱷᱚᱛᱚ ᱜᱮ ᱱᱟᱯᱟᱭ ᱛᱮᱜᱮ ᱢᱮᱱᱟᱜ ᱯᱮ ᱛᱟᱵᱚᱱᱟ᱾ ᱛᱚ ᱟᱞᱮ ᱦᱚᱸ ᱛᱮᱦᱮᱧ ᱞᱮ ᱦᱮᱡ ᱟᱠᱟᱱᱟ, ᱱᱚᱛᱮ ᱯᱟᱲ ᱥᱮᱫ ᱞᱮ ᱦᱮᱡ ᱟᱠᱟᱱᱟ᱾ ᱟᱨ ᱱᱚᱰᱮ ᱠᱷᱚᱱ ᱱᱟᱦᱟᱜ ᱱᱚᱜᱼᱚᱭ ᱰᱤᱰᱷᱟᱹᱲᱤ ᱞᱮ ᱦᱟᱞᱟᱝ ᱤᱫᱤᱭᱮᱫᱼᱟ᱾ ᱚᱱᱠᱟ ᱫᱚ ᱫᱮᱡ ᱠᱟᱛᱮ ᱨᱩᱠᱩ ᱦᱩᱭ ᱠᱟᱱᱟ᱾ ᱟᱨ ᱟᱹᱰᱤᱜᱟᱱ ᱰᱤᱰᱷᱟᱹᱲᱤ ᱞᱮ ᱨᱩᱠᱩ ᱡᱟᱨᱣᱟ ᱠᱟᱛᱮ ᱱᱤᱛᱚᱜ ᱞᱮ ᱦᱟᱹᱴᱤᱧᱮᱫᱼᱟ ᱱᱟᱦᱟᱜ, ᱪᱮᱫᱟᱜ ᱥᱮ ᱟᱞᱮ ᱯᱮ ᱦᱚᱲ ᱞᱮ ᱦᱮᱡ ᱟᱠᱟᱱᱟ᱾ ᱮᱱᱠᱷᱟᱱ ᱯᱮ ᱡᱟᱭᱜᱟ ᱨᱮᱞᱮ ᱦᱟᱹᱴᱤᱧ ᱞᱟᱹᱜᱤᱫᱼᱟ᱾ ᱟᱨ ᱦᱟᱹᱴᱤᱧ ᱠᱟᱛᱮ ᱡᱟᱨ ᱡᱮᱢᱚᱱ ᱞᱮ ᱤᱫᱤᱭᱟ ᱱᱟᱦᱟᱜ᱾ ᱛᱚ ᱟᱯᱮ ᱥᱟᱱᱟᱢ ᱠᱚᱜᱮ ᱯᱟᱪᱷᱮ ᱰᱤᱰᱷᱟᱹᱲᱤ ᱡᱟᱦᱟᱸ ᱛᱤᱥ ᱵᱟᱝ ᱡᱟᱦᱟᱸ ᱛᱤᱥ ᱯᱮ ᱡᱚᱢ ᱵᱟᱲᱟ ᱟᱠᱟᱫ ᱜᱮᱭᱟ᱾ ᱵᱟᱲᱟᱭ ᱜᱮᱭᱟ ᱯᱮ ᱰᱤᱰᱷᱟᱹᱲᱤ ᱡᱚᱢ ᱨᱮ ᱪᱮᱫ ᱞᱮᱠᱟ ᱵᱩᱡᱷᱟᱹᱜᱼᱟ, ᱪᱮᱫ ᱞᱮᱠᱟ ᱥᱤᱵᱤᱞᱟ, ᱛᱤᱱᱟᱹᱜ, ᱚᱱᱠᱟ ᱢᱟ ᱟᱹᱰᱤ ᱨᱚᱠᱚᱢᱟᱜ ᱰᱤᱰᱷᱟᱹᱲᱤ ᱛᱟᱦᱮᱱ ᱜᱮᱭᱟ, ᱠᱤᱪᱷᱩ ᱠᱤᱪᱷᱩ ᱥᱤᱵᱤᱞᱟ, ᱠᱤᱪᱷᱩ ᱵᱟᱝ ᱥᱤᱵᱤᱞᱟ᱾ ᱛᱚ ᱱᱤᱛᱚᱜ ᱡᱟᱦᱟᱸ ᱞᱮ ᱤᱫᱤᱭᱟ ᱟᱞᱮ, ᱱᱚᱣᱟ ᱫᱚ ᱟᱹᱰᱤ ᱡᱳᱨ ᱜᱮ ᱥᱤᱵᱤᱞᱟ, ᱢᱟᱱᱮ ᱟᱹᱰᱤ ᱛᱟᱜᱽᱲᱟ ᱵᱩᱡᱷᱟᱹᱜᱼᱟ᱾ ᱛᱚ ᱯᱷᱤᱞᱦᱟᱞ ᱵᱟᱨᱭᱟ ᱵᱟᱹᱵᱩ ᱜᱤᱫᱟᱹᱨ ᱛᱟᱹᱞᱤᱧ ᱦᱟᱹᱴᱤᱧ ᱠᱤᱱ ᱪᱷᱩᱴᱟᱹᱣ ᱟᱠᱟᱱᱟ᱾ ᱡᱷᱚᱛᱚ ᱞᱮ ᱦᱟᱞᱟᱝ ᱠᱮᱫ ᱢᱟᱲᱟᱝ ᱡᱷᱚᱞᱟ ᱨᱮ, ᱛᱟᱨᱯᱚᱨᱮ ᱞᱮ ᱩᱵ ᱡᱟᱨᱣᱟ ᱠᱮᱫ ᱛᱮ ᱱᱤᱛᱚᱜ ᱞᱮ ᱦᱟᱹᱴᱤᱧᱮᱜᱼᱟ᱾ ᱛᱤᱱᱟᱹᱜ ᱴᱷᱮᱱ ᱵᱮᱱ ᱦᱟᱹᱴᱤᱧᱮᱜᱼᱟ? ᱯᱮ ᱴᱷᱮᱱ ᱥᱮ? ᱦᱚᱸ, ᱯᱮ ᱴᱷᱮᱱ ᱦᱟᱹᱴᱤᱧ ᱵᱤᱱ ᱵᱮᱥ ᱴᱷᱤᱠ᱾ ᱡᱷᱚᱛᱚ ᱥᱚᱢᱟᱱ ᱥᱚᱢᱟᱱ ᱦᱟᱹᱴᱤᱧ ᱵᱤᱱ, ᱠᱚᱢ ᱵᱮᱥᱤ ᱫᱚ ᱵᱟᱝᱟ᱾ ᱱᱚᱛᱮ, ᱱᱚᱛᱮ, ᱱᱚᱛᱮ᱾ ᱱᱚᱛᱮ ᱧᱚᱜ ᱢᱮ ᱠᱟᱹᱴᱤᱡ, ᱱᱚᱛᱮ ᱧᱚᱜ ᱢᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱮ ᱚᱱᱠᱟ ᱟᱹᱰᱤ ᱛᱟᱜᱽᱲᱟ, ᱟᱹᱰᱤ ᱪᱚᱨᱚᱠ ᱜᱮ ᱵᱩᱡᱷᱟᱹᱜ ᱠᱟᱱᱟ᱾ ᱡᱷᱚᱛᱚ ᱡᱩᱫᱤ ᱢᱤᱫ ᱦᱚᱲᱟᱜ ᱵᱟᱠᱷᱨᱟ ᱛᱟᱦᱮᱸ ᱠᱚᱜᱼᱟ ᱥᱮ, ᱟᱹᱰᱤ ᱱᱟᱯᱟᱭ ᱵᱩᱡᱷᱟᱹᱣ ᱠᱚᱜᱼᱟ ᱦᱩᱱᱟᱹᱝ᱾ ᱠᱤᱱᱛᱩ ᱵᱟᱝ, ᱚᱱᱠᱟ ᱡᱷᱚᱛᱚ ᱦᱚᱲ ᱜᱮᱞᱮ ᱢᱮᱦᱱᱚᱛ ᱟᱠᱟᱫ, ᱡᱷᱚᱛᱚ ᱦᱚᱲ ᱜᱮ᱾ ᱭᱟ, ᱯᱩᱱ ᱴᱷᱮᱱᱮᱢ ᱫᱚᱦᱚᱭᱮᱫ ᱫᱚ᱾ ᱯᱩᱱ, ᱢᱤᱫ ᱴᱷᱮᱱ ᱢᱮ, ᱱᱚᱛᱮ ᱢᱤᱫ ᱵᱟᱨᱭᱟ ᱱᱟᱛᱮ ᱢᱤᱫ ᱴᱷᱮᱱ ᱢᱮ᱾ ᱯᱮ ᱴᱷᱮᱱ, ᱭᱟ, ᱯᱮ ᱴᱷᱮᱱ᱾ ᱯᱩᱱ ᱴᱷᱮᱱ ᱢᱮ ᱦᱟᱹᱴᱤᱧᱚᱜᱼᱟ᱾ ᱱᱚᱜᱼᱚᱭ ᱛᱚᱨᱟ ᱱᱚᱜᱼᱚ ᱱᱚᱣᱟ ᱰᱤᱰᱷᱟᱹᱲᱤ ᱫᱟᱨᱮ ᱠᱟᱱᱟ, ᱱᱚᱜᱼᱚ ᱱᱚᱣᱟ ᱫᱟᱨᱮ ᱠᱷᱚᱱ ᱞᱮ ᱨᱩᱠᱩ ᱧᱩᱨ ᱠᱟᱜᱼᱟ᱾ ᱚᱱᱠᱟ ᱫᱚ ᱫᱟᱨᱮ ᱫᱚ ᱥᱮᱬᱟ ᱜᱮᱭᱟ, ᱟᱫᱚ ᱡᱚ ᱢᱮᱱᱟᱜ ᱫᱚ ᱢᱮᱱᱟᱜ ᱜᱮᱭᱟ, ᱠᱤᱪᱷᱩ ᱚᱱᱠᱟ ᱵᱟᱝ ᱵᱤᱞᱤ ᱟᱠᱟᱱᱟ ᱵᱮᱥ ᱴᱷᱤᱠ, ᱠᱤᱪᱷᱩ ᱠᱤᱪᱷᱩ ᱵᱮᱨᱮᱞ ᱜᱮᱭᱟ᱾ ᱟᱨ ᱮᱠᱷᱮᱱ ᱵᱤᱞᱤ ᱵᱤᱞᱤᱭᱟᱜ ᱜᱮ ᱱᱟᱦᱟᱜ ᱞᱮ ᱵᱟᱪᱷᱟᱣ ᱤᱫᱤᱭᱟ ᱟᱞᱮ ᱫᱚ᱾ ᱥᱚᱢᱟᱱ ᱥᱚᱢᱟᱱ ᱫᱚᱦᱚ ᱤᱫᱤ ᱵᱤᱱ ᱵᱮᱥ ᱴᱷᱤᱠ, ᱠᱚᱢ ᱵᱮᱥᱤ ᱫᱚ ᱵᱟᱝᱟ᱾ ᱦᱚᱸ, ᱦᱚᱸ, ᱴᱷᱤᱠ, ᱴᱷᱤᱠ᱾ ᱴᱷᱤᱠ ᱜᱮᱭᱟ, ᱛᱚ ᱱᱚᱜᱼᱚᱭ ᱵᱟᱨᱭᱟ ᱵᱟᱹᱵᱩ ᱜᱤᱫᱽᱨᱟᱹ ᱦᱟᱹᱴᱤᱧ ᱠᱤᱱ ᱪᱷᱩᱴᱟᱹᱣ ᱟᱠᱟᱱ ᱛᱟᱹᱞᱤᱧᱟ ᱱᱟᱦᱟᱜ, ᱟᱨ ᱤᱫᱤᱭᱟᱞᱮ ᱱᱟᱦᱟᱜ ᱚᱱᱠᱟ ᱜᱮ᱾ ᱟᱪᱪᱷᱟ, ᱰᱤᱰᱷᱟᱹᱲᱤ ᱢᱟ ᱟᱹᱰᱤ ᱨᱚᱠᱚᱢ ᱛᱮᱵᱚᱱ ᱡᱚᱢ ᱵᱟᱲᱟ ᱟᱠᱟᱫ ᱜᱮᱭᱟ, ᱵᱩᱞᱩᱝ ᱢᱟᱹᱨᱤᱪ ᱟᱛᱮᱫ ᱦᱚᱸ ᱟᱹᱰᱤ ᱛᱟᱜᱽᱲᱟ ᱵᱩᱡᱷᱟᱹᱜᱼᱟ ᱡᱚᱢ ᱞᱮᱠᱷᱟᱱ, ᱟᱨ ᱩᱛᱩ ᱠᱟᱛᱮᱫ ᱦᱚᱸᱯᱮ ᱡᱚᱢ ᱵᱟᱲᱟ ᱟᱠᱟᱫ ᱜᱮᱭᱟ ᱯᱟᱞᱮ, ᱟᱪᱟᱨ ᱦᱚᱸᱠᱚ ᱵᱮᱱᱟᱣ ᱜᱮᱭᱟ᱾ ᱛᱚ ᱱᱤᱭᱟᱹ ᱫᱷᱟᱣ ᱫᱚ ᱠᱟᱹᱴᱤᱡ ᱟᱪᱟᱨ ᱵᱮᱱᱟᱣ ᱨᱮᱱᱟᱜ ᱢᱚᱱᱮ ᱦᱩᱭᱩᱜ ᱠᱟᱱᱟ, ᱠᱚᱢ ᱫᱷᱟᱨᱟ ᱜᱮ, ᱵᱮᱥᱤ ᱫᱚ ᱵᱟᱝ ᱵᱮᱱᱟᱣ ᱦᱩᱭᱩᱜᱼᱟ, ᱦᱩᱰᱤᱧ ᱫᱷᱟᱨᱟ ᱡᱟᱨ ᱨᱮ, ᱵᱟᱝᱠᱷᱟᱱ ᱪᱮᱫ ᱞᱮᱠᱟ ᱟᱪᱟᱨ ᱠᱚ ᱵᱮᱱᱟᱣᱟ ᱱᱤᱡᱮ ᱢᱟ ᱵᱟᱝ ᱵᱟᱲᱟᱭ ᱦᱩᱭᱩᱜᱼᱟ, ᱧᱮᱞ ᱦᱩᱭᱩᱜᱼᱟ ᱚᱱᱠᱟ ᱜᱮ ᱱᱟᱦᱟᱜ, ᱧᱮᱞ ᱠᱟᱛᱮᱫ ᱪᱮᱫ ᱦᱩᱭᱩᱜᱼᱟ᱾ ᱟᱨ ᱵᱮᱱᱟᱣ ᱠᱟᱛᱮᱫ ᱡᱚᱢ ᱵᱤᱰᱟᱹᱣ ᱦᱩᱭᱩᱜᱼᱟ, ᱪᱮᱫ ᱞᱮᱠᱟ ᱴᱮᱥᱴᱤ ᱵᱩᱡᱷᱟᱹᱜᱼᱟ ᱵᱟᱭ ᱵᱩᱡᱷᱟᱹᱜᱼᱟ ᱱᱟᱦᱟᱜ᱾ ᱵᱮᱥᱤ ᱢᱟ ᱟᱵᱚ ᱢᱟᱵᱚᱱ ᱵᱟᱲᱟᱭ ᱜᱮᱭᱟ ᱡᱮ ᱵᱩᱞᱩᱝ ᱢᱟᱹᱨᱤᱪ ᱥᱟᱞᱟᱜ ᱜᱮ ᱵᱮᱥᱤ ᱵᱚᱱ ᱡᱚᱢᱟ᱾ ᱟᱨ ᱱᱚᱝᱠᱟ ᱡᱩᱫᱤ ᱰᱤᱰᱷᱟᱹᱲᱤ ᱫᱟᱨᱮ ᱠᱚ ᱟᱯᱮ ᱠᱚ ᱥᱮᱫ ᱨᱮ ᱢᱮᱱᱟᱜ ᱠᱷᱟᱱ ᱫᱚ ᱦᱟᱞᱟᱝ ᱡᱟᱨᱣᱟ ᱠᱟᱛᱮᱫ ᱨᱚᱦᱚᱲ ᱯᱮ᱾ ᱟᱨ ᱨᱚᱦᱚᱲ ᱠᱟᱛᱮᱫ ᱡᱟᱦᱟᱸ ᱩᱛᱩᱭᱟᱠᱚ ᱥᱮ, ᱚᱱᱟ ᱫᱚ ᱟᱹᱰᱤ ᱜᱮ ᱢᱚᱡᱽ, ᱟᱹᱰᱤ ᱜᱮ ᱛᱟᱜᱽᱲᱟ ᱥᱤᱵᱤᱞᱟ᱾ ᱫᱤᱱ ᱠᱟᱞᱚᱢ ᱱᱚᱣᱟᱴᱟᱜ ᱰᱤᱰᱷᱟᱹᱲᱤ ᱜᱮ ᱩᱛᱩ ᱦᱩᱭ ᱞᱮᱱᱟ, ᱟᱹᱰᱤ ᱛᱟᱜᱽᱲᱟ ᱵᱩᱡᱷᱟᱹᱜ ᱠᱟᱱ ᱛᱟᱦᱮᱱᱟ᱾ ᱛᱚ ᱱᱤᱭᱟᱹ ᱫᱷᱟᱣ ᱚᱱᱟ ᱪᱤᱠᱟᱹ ᱤᱫᱤ ᱦᱩᱭᱩᱜ ᱠᱟᱱᱟ, ᱱᱚᱣᱟ ᱜᱮ ᱱᱟᱦᱟᱜ ᱨᱚᱦᱚᱲ ᱠᱟᱛᱮᱱ ᱩᱛᱩ ᱠᱟᱛᱮᱱ ᱡᱚᱢ ᱦᱩᱭᱩᱜᱼᱟ᱾ ᱨᱟᱥᱮ ᱨᱟᱥᱮ ᱮᱢᱚᱱ ᱛᱟᱜᱽᱲᱟ ᱵᱩᱡᱷᱟᱹᱜᱼᱟ ᱥᱮ ᱟᱨ ᱟᱞᱚᱯᱮ ᱞᱟᱹᱭᱟ, ᱦᱤᱲᱤᱧ ᱜᱮ ᱵᱟᱯᱮ ᱦᱤᱲᱤᱧ ᱫᱟᱲᱮᱭᱟᱜᱼᱟ ᱛᱤᱥ ᱦᱚᱸ᱾ ᱛᱚ ᱯᱷᱤᱞᱦᱟᱞ ᱱᱟᱦᱟᱜ ᱱᱚᱣᱟ ᱤᱫᱤ ᱠᱟᱛᱮᱱ ᱠᱤᱪᱷᱩ ᱫᱤᱱ ᱫᱚ ᱥᱤᱛᱩᱝ ᱨᱮ ᱛᱟᱥᱮ ᱦᱩᱭᱩᱜᱼᱟ, ᱦᱟᱞᱠᱟ ᱯᱷᱩᱞᱠᱟ ᱠᱤᱪᱷᱩ ᱨᱚᱦᱚᱲ ᱧᱚᱜ ᱠᱟᱛᱮᱱ ᱚᱱᱟ ᱩᱛᱩ ᱞᱮᱠᱷᱟᱱ ᱫᱚ ᱟᱹᱰᱤ ᱜᱮ ᱢᱚᱡᱽ ᱵᱩᱡᱷᱟᱹᱜᱼᱟ᱾ ᱚᱱᱠᱟ ᱫᱚ ᱵᱮᱨᱮᱞ ᱛᱮᱦᱚᱸ ᱠᱚ ᱩᱛᱩᱭ ᱜᱮᱭᱟ, ᱛᱚ ᱵᱮᱨᱮᱞ ᱨᱮᱱᱟᱜ ᱩᱛᱩ ᱟᱨ ᱨᱚᱦᱚᱲᱟᱜ ᱩᱛᱩ ᱠᱟᱹᱴᱤᱡ ᱵᱷᱤᱱᱟᱹ ᱜᱮ ᱵᱩᱡᱷᱟᱹᱜᱼᱟ᱾ ᱛᱚ ᱵᱚᱨᱛᱚᱢᱟᱱ ᱟᱞᱮ ᱱᱚᱜᱼᱚᱭ ᱞᱮ ᱦᱟᱹᱴᱤᱧ ᱞᱮ ᱪᱷᱩᱴᱟᱹᱣ ᱟᱠᱟᱱᱟ ᱡᱷᱚᱛᱚ ᱦᱚᱲ ᱜᱮ ᱟᱹᱰᱤ ᱠᱩᱨᱩᱢᱩᱴᱩ ᱱᱟᱦᱟᱜ ᱦᱟᱹᱴᱤᱧ ᱵᱟᱲᱟ ᱠᱟᱛᱮᱱ, ᱟᱨ ᱠᱤᱪᱷᱩ ᱚᱱᱠᱟ ᱢᱟ ᱡᱚᱢ ᱢᱟ ᱟᱹᱰᱤ ᱛᱮᱫ ᱜᱮᱞᱮ ᱡᱚᱢ ᱟᱠᱟᱜᱼᱟ, ᱦᱟᱞᱟᱝ ᱛᱩᱞᱩᱡ ᱦᱚᱸ ᱡᱚᱢ ᱦᱩᱭᱮᱱ ᱜᱮᱭᱟ᱾ ᱟᱨ ᱥᱟᱶᱛᱮ ᱱᱚᱜᱼᱚᱭ ᱱᱟᱦᱟᱜ ᱪᱷᱩᱴᱟᱹᱣ ᱦᱩᱭ ᱠᱟᱱᱟ ᱚᱱᱠᱟ ᱜᱮ᱾ ᱠᱟᱞᱤᱪᱚᱨᱚᱱ ᱫᱚ ᱠᱚᱢ ᱦᱟᱞᱟᱝ᱾ ᱩᱱᱤ ᱫᱚ ᱦᱟᱞᱟᱝ ᱦᱚᱲ ᱡᱳᱨ ᱟᱹᱨᱥᱟᱹ ᱠᱟᱱᱟ᱾ ᱦᱳᱭ᱾ ᱚᱱᱠᱟ ᱫᱚ ᱵᱟᱭ ᱠᱟᱱᱟ᱾ ᱭᱟ, ᱧᱮᱞ ᱢᱮ᱾ ᱱᱩᱭ ᱫᱚ ᱱᱟᱦᱟᱜ ᱮᱠᱞᱟ ᱜᱮᱭᱟ ᱥᱮ᱾ ᱟᱪᱪᱷᱟ, ᱵᱟᱨ ᱵᱷᱟᱜᱽ ᱢᱮ, ᱵᱟᱨ ᱵᱷᱟᱜᱽ ᱟᱹᱞᱤᱧ, ᱦᱮᱸ? ᱟᱵᱮ, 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 ᱵᱩᱫᱽᱫᱷᱤ ᱞᱟᱹᱭ ᱢᱟ᱾ ᱚᱱᱠᱟ ᱫᱚ ᱵᱟᱝ ᱠᱟᱱᱟ᱾ ᱚᱱᱠᱟ ᱜᱮ, ᱴᱷᱤᱠᱚᱜ ᱠᱟᱱ ᱜᱮ ᱛᱚ, ᱱᱚᱣᱟ ᱧᱮᱞ ᱞᱮ, ᱦᱮᱸ? ᱤᱱᱟᱹ ᱯᱚᱨᱮ ᱚᱱᱟ ᱵᱷᱟᱜᱽ ᱮᱱᱟ᱾ ᱦᱮᱸ? ᱚᱱᱟ ᱫᱚ ᱠᱟᱞᱤᱪᱚᱨᱚᱱ, ᱟᱨ ᱱᱚᱣᱟ ᱵᱷᱟᱜᱽ ᱨᱮᱱᱟᱜ ᱧᱟᱢᱟ᱾ ᱟᱹᱰᱤ ᱵᱟᱵᱟ ᱠᱟᱱᱟ᱾ ᱱᱚᱣᱟ ᱮᱠᱫᱚᱢ ᱚᱠᱟ ᱫᱟᱢ? ᱱᱚᱣᱟ᱾ ᱡᱟᱦᱟᱸ ᱦᱩᱭᱩᱜᱼᱟ, ᱦᱟᱛᱟᱣ ᱢᱤᱴᱤᱝ ᱨᱮ ᱪᱟᱞᱟᱜ ᱛᱟᱵᱚᱱ ᱛᱚ᱾ ᱜᱟᱛᱮ ᱠᱚ, ᱵᱷᱤᱰᱤᱭᱳ ᱫᱚ ᱱᱩᱱᱟᱹᱜ ᱜᱮ, ᱱᱚᱰᱮ ᱜᱮᱵᱚᱱ ᱢᱩᱪᱟᱹᱫ ᱠᱟᱜᱼᱟ᱾ ᱧᱟᱯᱟᱢ ᱟᱵᱚᱱ ᱟᱨᱦᱚᱸ ᱚᱱᱠᱟ ᱜᱮ ᱮᱴᱟᱜ ᱵᱷᱤᱰᱤᱭᱳ ᱠᱚᱨᱮ᱾ ᱮᱱᱠᱷᱟᱱ ᱢᱟ ᱛᱟᱦᱚᱞᱮ ᱥᱟᱱᱟᱢ ᱠᱚᱜᱮ ᱡᱚᱦᱟᱨ᱾